ᱛᱮᱦᱮᱧ ᱤᱧ ᱜᱚᱡᱟᱧ ᱵᱮᱱᱟᱣᱮᱫᱼᱟ, ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱮᱫᱼᱟ᱾ ᱛᱮᱦᱮᱧ ᱟᱵᱚ ᱜᱚᱡᱟ ᱵᱚᱱ ᱵᱮᱱᱟᱣᱟ᱾ ᱜᱚᱡᱟ ᱵᱮᱱᱟᱣ ᱵᱟᱠᱷᱨᱟ ᱱᱚᱜᱼᱚᱭ ᱛᱚᱨᱟ ᱢᱤᱫ ᱜᱤᱱᱟᱹ ᱤᱧ ᱢᱚᱭᱫᱟᱧ ᱤᱫᱤ ᱟᱠᱟᱫᱼᱟ᱾ ᱱᱤᱛᱚᱜ ᱢᱚᱭᱫᱟ ᱨᱮ ᱠᱚᱢ ᱫᱷᱟᱨᱟ ᱡᱚᱢ ᱥᱳᱰᱟᱧ ᱮᱢᱮᱜᱼᱟ ᱟᱨ ᱱᱤᱛᱚᱜ 2 ᱪᱟᱢᱚᱪ ᱜᱷᱤᱭᱚᱧ ᱮᱢᱟ᱾ ᱱᱚᱣᱟ ᱜᱷᱤᱭᱚ ᱡᱟᱭᱜᱟ ᱨᱮ ᱟᱯᱮ 2 ᱪᱟᱢᱚᱪ ᱥᱩᱱᱩᱢ ᱦᱚᱸᱯᱮ ᱮᱢ ᱫᱟᱲᱮᱭᱟᱜᱼᱟ ᱯᱮ, ᱠᱤᱱᱛᱩ ᱥᱟᱡᱮᱥᱴ ᱯᱮ ᱜᱷᱤᱭᱚ ᱮᱢ ᱯᱮ᱾ ᱱᱤᱛᱚᱜ ᱤᱧ ᱠᱚᱢ ᱫᱷᱟᱨᱟ ᱯᱟᱱᱟ ᱢᱚᱦᱚᱨᱤᱧ ᱮᱢᱮᱜᱼᱟ᱾ ᱱᱚᱣᱟ ᱞᱮᱱᱠᱷᱟᱱ ᱵᱮᱥ ᱥᱚ ᱦᱤᱡᱩᱜᱼᱟ ᱟᱨ ᱯᱷᱞᱮᱵᱟᱨ ᱦᱚᱸ ᱵᱮᱥᱛᱮ ᱵᱟᱲᱦᱟᱜᱼᱟ᱾ ᱱᱤᱛᱚᱜ ᱡᱚᱛᱚ ᱵᱚᱱ ᱥᱤᱯᱤ ᱢᱮᱥᱟᱭᱟᱵᱚᱱ᱾ ᱱᱚᱣᱟ ᱡᱟᱦᱟᱸ ᱛᱤᱱᱟᱹᱜ ᱥᱤᱯᱤ ᱢᱮᱥᱟᱭᱟᱵᱚᱱ, ᱩᱱᱟᱹᱜ ᱵᱮᱥ ᱠᱷᱟᱥᱛᱟ ᱵᱮᱱᱟᱜ ᱛᱟᱵᱚᱱ᱾ ᱱᱚᱣᱟ ᱛᱚᱨᱟ ᱧᱮᱞ ᱯᱮ, ᱱᱚᱣᱟ ᱢᱟ ᱦᱩᱭᱱᱟ, ᱛᱤ ᱛᱮ ᱰᱩᱸᱵᱩᱜ ᱵᱮᱱᱟᱜ ᱠᱟᱱᱟ, ᱢᱟᱱᱮ ᱟᱹᱰᱤ ᱪᱮᱦᱨᱟ ᱟᱵᱚ ᱡᱚᱛᱚ ᱢᱮᱥᱟ ᱟᱠᱟᱱᱟ᱾ ᱱᱤᱛᱚᱜ ᱠᱚᱢ ᱠᱚᱢ ᱫᱟᱜ ᱮᱢ ᱠᱟᱛᱮ ᱱᱚᱣᱟ ᱢᱤᱫᱴᱮᱱ ᱴᱟᱭᱤᱴ ᱰᱳ ᱵᱚᱱ ᱵᱮᱱᱟᱣᱟ᱾ ᱢᱤᱫ ᱫᱷᱟᱣ ᱛᱮ ᱵᱮᱥᱤ ᱫᱚ ᱫᱟᱜ ᱟᱞᱚ ᱯᱮ ᱮᱢᱟᱱᱟ, ᱠᱚᱢ ᱠᱚᱢ ᱱᱟᱜ ᱮᱢ ᱯᱮ᱾ ᱱᱚᱜᱼᱚᱭ ᱛᱚᱨᱟ ᱧᱮᱞ ᱯᱮ, ᱴᱟᱭᱤᱴ ᱰᱳ ᱢᱟᱵᱚᱱ ᱵᱮᱱᱟᱣ ᱠᱮᱜᱼᱟ ᱵᱚᱱ, ᱵᱮᱥᱤ ᱟᱞᱚ ᱯᱮ ᱱᱚᱨᱚᱢᱟ ᱱᱟᱜ, ᱱᱚᱝᱠᱟ ᱜᱮ ᱱᱟᱜ ᱫᱚᱦᱚᱭ ᱯᱮ᱾ ᱱᱤᱛᱚᱜ 10 ᱢᱤᱱᱤᱴ ᱵᱟᱠᱷᱨᱟ ᱱᱚᱣᱟ ᱮᱥᱮᱫ ᱠᱟᱛᱮ ᱵᱚᱱ ᱫᱚᱦᱚᱭᱟᱵᱚᱱ᱾ ᱱᱚᱜᱼᱚᱭ ᱛᱚᱨᱟ ᱧᱮᱞ ᱯᱮ, 10 ᱢᱤᱱᱤᱴ ᱢᱟ ᱦᱩᱭᱱᱟ, ᱱᱤᱛᱚᱜ ᱱᱚᱣᱟ ᱵᱚᱱ ᱨᱤᱫ ᱟᱵᱚᱱ᱾ ᱱᱚᱣᱟ ᱨᱤᱫ ᱢᱟᱲᱟᱝ ᱨᱮ ᱛᱤ ᱛᱮ ᱢᱟᱲᱟᱝ ᱱᱚᱝᱠᱟ ᱵᱚᱱ ᱠᱚᱨᱟᱣ ᱟᱵᱚᱱ, ᱮᱱᱠᱷᱟᱱ ᱫᱚ ᱵᱮᱥ ᱛᱮ ᱨᱤᱫ ᱜᱟᱱᱚᱜᱼᱟ᱾ ᱱᱤᱛᱚᱜ ᱱᱚᱣᱟ ᱵᱮᱥ ᱫᱷᱟᱨᱟ ᱵᱚᱱ ᱨᱤᱫ ᱟᱵᱚᱱ᱾ ᱱᱚᱜᱼᱚᱭ ᱛᱚᱨᱟ ᱧᱮᱞ ᱯᱮ, ᱱᱤᱛᱚᱜ ᱢᱟᱨᱟᱝ ᱜᱩᱞᱟᱹ ᱵᱚᱱ ᱵᱮᱱᱟᱣ ᱠᱮᱜᱼᱟ ᱵᱚᱱ᱾ ᱱᱤᱛᱚᱜ ᱱᱚᱣᱟ ᱵᱚᱱ ᱜᱮᱫ ᱟᱵᱚᱱ᱾ ᱱᱚᱣᱟ ᱪᱟᱨ ᱯᱤᱥ ᱮᱜ ᱟᱹᱧ᱾ ᱱᱤᱛᱚᱜ ᱱᱚᱣᱟ ᱯᱤᱥ ᱡᱚᱛᱚ ᱢᱤᱫᱴᱤᱡ ᱪᱮᱛᱟᱱ ᱨᱮ ᱢᱤᱫᱴᱤᱡ ᱫᱚᱦᱚ ᱠᱟᱛᱮ ᱟᱨ ᱢᱤᱫ ᱫᱷᱟᱣ ᱵᱚᱱ ᱨᱤᱫ ᱟᱵᱚᱱ᱾ ᱮᱱᱠᱷᱟᱱ ᱫᱚ ᱟᱹᱰᱤ ᱪᱮᱦᱨᱟ ᱞᱮᱭᱟᱨ ᱦᱤᱡᱩᱜᱼᱟ᱾ ᱱᱚᱜᱼᱚᱭ ᱛᱚᱨᱟ ᱧᱮᱞ ᱯᱮ, ᱟᱯᱮ ᱦᱚᱸ ᱱᱚᱝᱠᱟ ᱜᱮ ᱠᱚᱨᱟᱣ ᱯᱮ᱾ ᱱᱤᱛᱚᱜ ᱛᱤ ᱛᱮ ᱠᱟᱹᱴᱤᱡ ᱵᱮᱥ ᱫᱷᱟᱨᱟ ᱱᱚᱝᱠᱟᱧ ᱫᱟᱵᱟᱣ ᱧᱚᱜᱮᱜᱼᱟ᱾ ᱟᱨ ᱱᱤᱛᱚᱜ ᱟᱨ ᱢᱤᱫ ᱫᱷᱟᱣ ᱵᱚᱱ ᱨᱤᱫ ᱟᱵᱚᱱ᱾ ᱱᱚᱜᱼᱚᱭ ᱛᱚᱨᱟ ᱧᱮᱞ ᱯᱮ, ᱨᱤᱫ ᱢᱟᱧ ᱨᱤᱫ ᱦᱩᱭ ᱠᱮᱜᱼᱟ᱾ ᱱᱤᱛᱚᱜ ᱟᱨ ᱢᱤᱫ ᱫᱷᱟᱣ ᱤᱧ ᱜᱮᱫᱮᱜᱼᱟ᱾ ᱱᱤᱛᱚᱜ ᱱᱚᱣᱟ ᱯᱨᱚᱥᱮᱥ ᱜᱮ ᱤᱧ ᱵᱟᱨᱚᱢᱵᱟᱨ ᱤᱧ ᱤᱭᱟᱹᱭᱟ, ᱯᱟᱸᱪ ᱪᱷᱚ ᱠᱷᱟᱣ ᱜᱟᱱᱤᱧ ᱠᱚᱨᱟᱣᱟ, ᱮᱱᱠᱷᱟᱱ ᱫᱚ ᱟᱹᱰᱤ ᱵᱮᱥ ᱞᱮᱭᱟᱨ ᱦᱤᱡᱩᱜᱼᱟ᱾ ᱱᱚᱜᱼᱚᱭ ᱛᱚᱨᱟ ᱧᱮᱞ ᱯᱮ, ᱱᱤᱛᱚᱜ ᱟᱨ ᱢᱤᱫ ᱫᱷᱟᱣ ᱤᱧ ᱜᱮᱫᱮᱜᱼᱟ᱾ ᱟᱨ ᱢᱤᱫ ᱫᱷᱟᱣ ᱢᱤᱫᱴᱤᱡ ᱪᱮᱛᱟᱱ ᱢᱤᱫᱴᱤᱡ ᱱᱚᱣᱟᱧ ᱫᱚᱦᱚᱭᱟ᱾ ᱡᱮᱦᱮᱛᱩ ᱤᱧ ᱯᱚᱧᱪᱚᱠᱷᱟᱵᱚᱱᱤᱧ ᱠᱚᱨᱟᱣ ᱟᱠᱟᱫᱼᱟ, ᱱᱤᱛᱚᱜ ᱫᱚ ᱱᱚᱣᱟ ᱞᱟᱥᱴ ᱯᱨᱚᱥᱮᱥ ᱠᱟᱱᱟ᱾ ᱱᱤᱛᱚᱜ ᱞᱟᱥᱴ ᱛᱷᱚᱨᱟ ᱵᱚᱱ ᱠᱚᱨᱟᱣᱮᱫᱼᱟ ᱵᱚᱱ᱾ ᱱᱤᱛᱚᱜ ᱱᱚᱣᱟ ᱢᱤᱫᱴᱤᱡ ᱥᱠᱚᱭᱟᱨ ᱥᱮᱯ ᱛᱤᱧ ᱮᱢᱟ᱾ ᱱᱤᱛᱚᱜ ᱟᱯᱮ ᱡᱟᱦᱟᱸ ᱛᱤᱱᱟᱹᱜ ᱢᱚᱴᱟ ᱫᱚᱦᱚ ᱥᱟᱱᱟᱭᱮᱫ ᱯᱮᱭᱟ, ᱤᱱᱟᱹ ᱢᱚᱴᱟ ᱛᱮ ᱟᱯᱮ ᱠᱚᱨᱟᱣ ᱠᱟᱛᱮ ᱠᱤ ᱡᱟᱦᱟᱸ ᱥᱮᱯ ᱫᱚᱦᱚ ᱥᱟᱱᱟᱭᱮᱫ ᱯᱮᱭᱟ᱾ ᱤᱧ ᱱᱚᱣᱟ ᱨᱮᱠᱴᱮᱝᱜᱮᱞ ᱥᱮᱯ ᱨᱤᱧ ᱤᱫᱤ ᱟᱠᱟᱫᱼᱟ᱾ ᱱᱤᱛᱚᱜ ᱮᱢ ᱠᱟᱛᱮ ᱱᱚᱣᱟ ᱛᱟᱞᱟᱛᱤᱧ ᱜᱮᱫᱮᱜᱼᱟ᱾ ᱱᱚᱣᱟ ᱛᱚᱨᱟ ᱧᱮᱞ ᱯᱮ, ᱟᱹᱰᱤ ᱪᱮᱦᱨᱟ ᱞᱮᱭᱟᱨ ᱦᱮᱡ ᱟᱠᱟᱱᱟ᱾ ᱱᱚᱣᱟ ᱛᱮ ᱥᱩᱱᱩᱢ ᱨᱮ ᱪᱷᱟᱬᱟᱜᱼᱟ, ᱟᱹᱰᱤ ᱪᱮᱦᱨᱟ ᱞᱮᱭᱟᱨ ᱨᱮᱱᱟᱜ ᱦᱤᱡᱩᱜᱼᱟ, ᱯᱩᱨᱟᱹ ᱡᱮᱢᱛᱤ ᱫᱚᱠᱟᱱ ᱨᱮ ᱧᱟᱢᱚᱜᱼᱟ ᱚᱱᱠᱟ ᱜᱚᱡᱟ ᱵᱮᱱᱟᱜᱼᱟ᱾ ᱱᱤᱛᱚᱜ ᱤᱧ ᱱᱚᱣᱟ ᱦᱩᱲᱩ ᱦᱩᱲᱩᱧ ᱱᱚᱝᱠᱟᱧ ᱜᱮᱫᱮᱜᱼᱟ᱾ ᱟᱯᱮ ᱪᱟᱦᱚ ᱠᱷᱟᱱ ᱱᱟᱥᱮᱱᱟᱜ ᱢᱟᱨᱟᱝ ᱥᱟᱭᱤᱡᱽ ᱯᱮ ᱵᱮᱱᱟᱣ ᱫᱟᱲᱮᱭᱟᱜᱼᱟ ᱯᱮ᱾ ᱱᱚᱣᱟ ᱛᱚᱨᱟ ᱧᱮᱞ ᱯᱮ, ᱡᱚᱛᱚᱱ ᱵᱮᱱᱟᱣ ᱠᱮᱜᱼᱟ ᱵᱚᱱ᱾ ᱱᱤᱛᱚᱜ ᱱᱚᱣᱟ ᱥᱩᱱᱩᱢ ᱨᱮᱵᱚᱱ ᱪᱷᱟᱬᱟᱣ ᱟᱵᱚᱱ᱾ ᱥᱩᱱᱩᱢ ᱨᱮ ᱪᱷᱟᱬᱟᱣ ᱢᱟᱲᱟᱝ ᱛᱮ ᱤᱧ ᱱᱚᱰᱮ ᱪᱤᱱᱤ ᱥᱤᱨᱟᱹᱧ ᱵᱮᱱᱟᱣᱮᱫᱼᱟ᱾ ᱪᱤᱱᱤ ᱥᱤᱨᱟᱹ ᱵᱮᱱᱟᱣ ᱠᱟᱱᱟ, ᱱᱚᱛᱮ ᱫᱟᱜ ᱤᱧ ᱤᱫᱤ ᱟᱠᱟᱫᱼᱟ᱾ ᱱᱤᱛᱚᱜ ᱠᱚᱢ ᱫᱷᱟᱨᱟ ᱪᱤᱱᱤᱧ ᱮᱢᱮᱜᱼᱟ᱾ ᱪᱤᱱᱤ ᱤᱧ ᱟᱫᱷᱟ ᱜᱤᱱᱤᱧ ᱤᱫᱤ ᱟᱠᱟᱫᱼᱟ, ᱟᱯᱮ ᱟᱯᱮ ᱥᱤᱵᱤᱞ ᱦᱤᱥᱟᱹᱵ ᱨᱮ ᱮᱢ ᱯᱮ᱾ ᱱᱚᱣᱟ ᱛᱚᱨᱟ ᱧᱮᱞ ᱯᱮ, ᱪᱤᱱᱤ ᱫᱟᱜ ᱢᱟ ᱦᱮᱰᱮᱡ ᱮᱱᱟ᱾ ᱛᱤᱨᱮ ᱠᱚᱢ ᱫᱷᱟᱨᱟ ᱤᱫᱤ ᱠᱟᱛᱮ ᱱᱚᱜᱼᱚᱭ ᱛᱚ ᱧᱮᱞᱮᱜᱼᱟ, ᱢᱤᱫᱴᱤᱡ ᱛᱟᱨ ᱵᱮᱱᱟᱜ ᱠᱟᱱᱟ, ᱢᱟᱱᱮ ᱟᱵᱚᱣᱟᱜ ᱪᱤᱱᱤ ᱥᱤᱨᱟᱹ ᱟᱹᱰᱤ ᱵᱮᱥ ᱦᱩᱭ ᱟᱠᱟᱱᱟ ᱜᱚᱡᱟ ᱵᱟᱠᱷᱨᱟ᱾ ᱱᱤᱛᱚᱜ ᱱᱚᱣᱟᱧ ᱟᱬᱜᱚᱭᱟ, ᱠᱤᱱᱛᱩ ᱟᱬᱜᱚ ᱢᱟᱲᱟᱝ ᱨᱮ ᱤᱧ ᱱᱚᱣᱟ ᱞᱮᱢᱵᱩ ᱠᱚᱢ ᱫᱷᱟᱨᱟᱧ ᱮᱢᱟ, ᱮᱱᱠᱷᱟᱱ ᱫᱚ ᱪᱤᱱᱤ ᱵᱟᱭ ᱡᱚᱢᱟᱜᱼᱟ᱾ ᱱᱤᱛᱚᱜ ᱫᱚ ᱤᱧ ᱜᱚᱡᱟᱧ ᱪᱷᱟᱬᱟᱣᱟ᱾ ᱱᱚᱣᱟ ᱛᱚᱨᱟ ᱧᱮᱞ ᱯᱮ, ᱥᱩᱱᱩᱢᱤᱧ ᱫᱩᱞ ᱠᱮᱜᱼᱟ ᱠᱚᱲᱟᱭ ᱨᱮ᱾ ᱥᱩᱱᱩᱢ ᱢᱟ ᱱᱟᱥᱮ ᱫᱷᱟᱨᱟ ᱞᱚᱞᱚ ᱞᱮᱱᱟ, ᱵᱤᱥᱛᱤ ᱞᱚᱞᱚ ᱫᱟᱜ ᱵᱟᱵᱚᱱ ᱪᱷᱟᱬᱟᱣᱟ, ᱵᱟᱝᱠᱷᱟᱱ ᱫᱚ ᱵᱟᱦᱨᱮ ᱥᱮᱫ ᱨᱚᱝᱜᱚᱜᱼᱟ, ᱵᱷᱤᱛᱨᱤ ᱫᱚ ᱵᱟᱭ ᱤᱥᱤᱱᱚᱜᱼᱟ᱾ ᱱᱤᱛᱚᱜ ᱫᱚ ᱯᱩᱨᱟᱹ ᱥᱞᱳ ᱠᱟᱛᱮ ᱱᱚᱣᱟ ᱵᱚᱱ ᱤᱥᱤᱱᱟᱵᱚᱱ᱾ ᱱᱚᱣᱟ ᱫᱚ ᱧᱮᱞ ᱯᱮ, ᱠᱚᱲᱟᱭ ᱨᱮ ᱤᱧ ᱪᱚᱸᱫᱟᱭᱮᱜᱼᱟ᱾ ᱱᱚᱣᱟ ᱤᱥᱤᱱ ᱵᱟᱠᱷᱨᱟ ᱯᱩᱨᱟᱹ ᱥᱞᱳ ᱫᱚᱦᱚᱭ ᱫᱚᱨᱠᱟᱨ, ᱵᱟᱝᱠᱷᱟᱱ ᱫᱚ ᱨᱚᱝᱜᱚᱜᱼᱟ ᱱᱟᱦᱟᱜ᱾ ᱱᱚᱣᱟ ᱛᱚᱨᱟ ᱧᱮᱞ ᱯᱮ, ᱱᱚᱣᱟ ᱞᱟᱜᱽ ᱵᱷᱟᱜᱽ ᱤᱧ 10 ᱢᱤᱱᱤᱴ ᱵᱟᱠᱷᱨᱟ ᱤᱧ ᱱᱚᱣᱟᱧ ᱪᱷᱟᱬᱟᱭᱮᱫ ᱛᱟᱦᱮᱸ ᱫᱚᱧ ᱞᱳ ᱯᱷᱞᱮᱢ ᱛᱮ᱾ ᱱᱚᱣᱟ ᱛᱚᱨᱟ ᱧᱮᱞ ᱯᱮ, ᱟᱹᱰᱤ ᱵᱮᱥ ᱪᱷᱟᱬᱟ ᱟᱠᱟᱱᱟ, ᱟᱹᱰᱤ ᱵᱮᱥ ᱠᱟᱞᱟᱨ ᱦᱮᱡ ᱟᱠᱟᱱᱟ᱾ ᱱᱤᱛᱚᱜ ᱡᱚᱛᱚ ᱱᱚᱣᱟ ᱪᱤᱱᱤ ᱥᱤᱨᱟᱹ ᱨᱤᱧ ᱮᱢᱟ᱾ ᱱᱚᱣᱟ ᱛᱚᱨᱟ ᱧᱮᱞ ᱯᱮ, ᱤᱧ ᱪᱤᱱᱤ ᱥᱤᱨᱟᱹ ᱱᱤᱛᱚᱜ ᱤᱧ ᱡᱚᱵᱮ ᱠᱮᱜᱼᱟ᱾ ᱱᱤᱛᱚᱜ ᱱᱚᱣᱟ ᱢᱤᱫ ᱫᱤᱱ ᱵᱟᱠᱷᱨᱟ ᱱᱚᱝᱠᱟ ᱪᱤᱱᱤ ᱥᱤᱨᱟᱹ ᱡᱚᱵᱮ ᱠᱟᱛᱮ ᱫᱚᱦᱚ ᱞᱮᱱᱠᱷᱟᱱ ᱟᱹᱰᱤ ᱵᱮᱥ ᱵᱷᱤᱛᱤᱨ ᱨᱟᱥᱟ ᱵᱚᱞᱚᱱᱟ ᱟᱨ ᱟᱹᱰᱤ ᱵᱮᱥ ᱵᱩᱡᱷᱟᱹᱜᱼᱟ᱾ ᱱᱚᱣᱟ ᱛᱚᱨᱟ ᱧᱮᱞ ᱯᱮ, ᱯᱩᱨᱟᱹ ᱫᱚᱠᱟᱱ ᱨᱮ ᱧᱟᱢᱚᱜ ᱞᱮᱠᱟ ᱧᱮᱞᱚᱜ ᱠᱟᱱᱟ᱾ ᱱᱤᱛᱚᱜ ᱢᱤᱫ ᱫᱤᱱ ᱨᱮᱱᱟᱜ ᱫᱚᱦᱚ ᱯᱚᱨᱮ ᱤᱧ ᱟᱯᱮ ᱯᱷᱳᱴᱳᱧ ᱫᱮᱠᱷᱟᱣ ᱟᱯᱮ ᱠᱟᱱᱟ, ᱪᱮᱫ ᱞᱮᱠᱟ ᱧᱮᱞᱚᱜ ᱠᱟᱱᱟ, ᱧᱮᱞ ᱯᱮ᱾